ᱱᱩᱭ ᱦᱚᱲ ᱫᱚ ᱚᱱᱟ ᱯᱤᱸᱰᱟᱹ ᱫᱚ ᱵᱟᱭ ᱟᱪᱪᱷᱟ, ᱟᱪᱪᱷᱟ᱾ ᱵᱟᱭ ᱧᱟᱢᱟ᱾ ᱱᱩᱭ ᱦᱚᱲ ᱫᱚ, ᱱᱚᱣᱟ ᱡᱟᱢᱤᱱ ᱦᱟᱱᱟ ᱯᱤᱸᱰᱟᱹ ᱫᱚ ᱪᱮᱛᱟᱱ ᱥᱮᱱᱟᱜ ᱫᱚ ᱵᱟᱭ ᱧᱟᱢᱟ? ᱵᱟᱭ ᱧᱟᱢᱟ᱾ ᱟᱪᱪᱷᱟ᱾ ᱚᱱᱟ ᱞᱟᱹᱴᱩ ᱵᱚᱭᱦᱟ ᱫᱚ ᱮᱱᱛᱮ ᱩᱛᱛᱚᱨ ᱥᱮᱫ ᱜᱮ ᱛᱟᱦᱮᱸᱭᱮᱱᱟ᱾ ᱫᱚᱠᱠᱷᱤᱱ ᱵᱚᱭᱦᱟ ᱫᱚ ᱱᱚᱛᱮ ᱞᱟᱛᱟᱨ ᱥᱮᱫ᱾ ᱫᱚᱠᱠᱷᱤᱱ ᱵᱚᱭᱦᱟ ᱥᱮ ᱠᱟᱹᱴᱤᱡ ᱵᱚᱭᱦᱟ? ᱠᱟᱹᱴᱤᱡ ᱵᱚᱭᱦᱟ᱾ ᱠᱷᱟᱹᱡᱟᱹᱲᱤ ᱛᱮᱠᱚ ᱟᱹᱠᱷᱨᱤᱧ ᱞᱮᱫᱟ᱾ ᱟᱪᱪᱷᱟ, ᱠᱷᱟᱹᱡᱟᱹᱲᱤ ᱛᱮ ᱪᱮᱫ ᱞᱮᱠᱟ ᱠᱚ ᱟᱹᱠᱷᱨᱤᱧ ᱞᱮᱫᱟ? ᱢᱟᱥᱮ ᱠᱷᱟᱹᱡᱟᱹᱲᱤ? ᱦᱮᱸ, ᱢᱚᱡᱽ ᱛᱮ ᱞᱟᱹᱭ ᱛᱟᱞᱟᱝ ᱢᱮ᱾ ᱪᱟᱞᱟᱣ ᱞᱮᱱᱟ, ᱵᱟᱹᱨᱭᱟᱹᱛ᱾ ᱟᱪᱪᱷᱟ᱾ ᱵᱟᱹᱨᱭᱟᱹᱛ ᱠᱚ ᱪᱟᱞᱟᱣ ᱞᱮᱱᱟ᱾ ᱦᱮᱸ᱾ ᱦᱟᱱᱮ ᱰᱮᱨᱟ ᱨᱮᱠᱚ ᱜᱚᱲᱟ ᱜᱮᱭᱟ, ᱟᱲᱟᱜ ᱛᱟᱦᱮᱸ ᱠᱟᱱᱟ᱾ ᱞᱟᱹᱭ ᱢᱮ, ᱪᱮᱫ ᱪᱤᱠᱟ ᱦᱩᱭᱩᱜ ᱠᱟᱱᱟ? ᱱᱚᱣᱟ ᱫᱚ ᱡᱟᱭᱜᱟ ᱞᱮ ᱦᱮᱸ? ᱡᱟᱭᱜᱟ ᱞᱮ ᱡᱟᱭᱜᱟ? ᱦᱮᱸ, ᱯᱷᱟᱴ, ᱯᱷᱟᱴ᱾ ᱯᱷᱟᱴ ᱠᱟᱛᱟ ᱠᱟᱱᱟ᱾ ᱵᱚᱭᱦᱟ ᱯᱷᱟᱴ᱾ ᱟᱪᱪᱷᱟ, ᱟᱪᱪᱷᱟ᱾ ᱟᱨ ᱱᱚᱣᱟ ᱛᱚᱵᱮ ᱪᱤᱠᱟᱹᱭᱟ ᱱᱚᱣᱟ? ᱱᱚᱣᱟ? ᱦᱮᱸ? ᱱᱚᱣᱟ ᱫᱚ ᱥᱮᱱᱴᱤᱢᱤᱴᱟᱨ ᱠᱟᱱᱟ ᱱᱚᱣᱟ᱾ ᱥᱮᱱᱴᱟᱨ ᱞᱮ, ᱥᱮᱱᱴᱟᱨ ᱠᱟᱛᱮ ᱞᱮ ᱟᱫᱷᱟ ᱟᱫᱷᱟᱭᱟ᱾ ᱟᱪᱪᱷᱟ, ᱟᱪᱪᱷᱟ᱾ ᱚ᱾ ᱟᱯᱮ ᱜᱮ ᱟᱹᱢᱤᱱ? ᱦᱮᱸ, ᱟᱞᱮ ᱜᱮ ᱟᱹᱢᱤᱱ᱾ ᱟᱪᱪᱷᱟ᱾ ᱡᱚᱦᱟᱨ ᱥᱟᱱᱟᱢ ᱠᱚ᱾ ᱛᱚ ᱛᱮᱦᱮᱧ ᱫᱚ ᱡᱟᱭᱜᱟ ᱦᱟᱹᱴᱤᱧ ᱞᱮ ᱦᱮᱡ ᱟᱠᱟᱱᱟ᱾ ᱱᱩᱭ ᱜᱚᱲᱚᱢᱵᱟ ᱧᱮᱞᱮ ᱯᱮ, ᱵᱟᱹᱯᱩ ᱧᱮᱞᱮ ᱯᱮ᱾ ᱛᱚ ᱵᱟᱹᱯᱩ, ᱢᱟ ᱞᱟᱹᱭ ᱢᱮ, ᱥᱮᱫᱟᱭ ᱪᱮᱫ ᱞᱮᱠᱟ ᱯᱮ ᱦᱟᱹᱴᱤᱧ ᱵᱟᱲᱟᱭᱮᱫ ᱛᱟᱦᱮᱸᱫ? ᱱᱚᱝᱠᱟ ᱜᱮ ᱵᱟᱵᱮᱨ ᱴᱟᱱᱟᱣ ᱠᱟᱛᱮᱫ ᱜᱮ᱾ ᱵᱟᱵᱮᱨ ᱴᱟᱱᱟᱣ ᱠᱟᱛᱮᱫ ᱜᱮ? ᱦᱮᱸ᱾ ᱚ, ᱟᱨ ᱢᱟᱱᱮ ᱥᱮᱫᱟᱭ ᱫᱚ ᱟᱭᱢᱟ ᱡᱟᱭᱜᱟ ᱛᱟᱦᱮᱸ ᱠᱟᱱᱟ? ᱦᱮᱸ, ᱟᱭᱢᱟ ᱞᱟᱹᱴᱩ ᱞᱟᱹᱴᱩ ᱡᱟᱭᱜᱟ? ᱦᱮᱸ, ᱱᱤᱛᱚᱜ ᱫᱚ ᱮᱠᱮᱱ ᱯᱷᱩᱲᱩᱜ ᱯᱷᱩᱲᱩᱜ ᱵᱟᱲᱟᱭᱮᱱᱟ ᱛᱚ᱾ ᱟᱨ ᱢᱚᱪᱟ ᱛᱮᱦᱚᱸ ᱠᱚ ᱦᱟᱹᱴᱤᱧᱮᱫ ᱛᱟᱦᱮᱸ ᱜᱮ ᱞᱟᱦᱟ ᱫᱚ ᱥᱮ? ᱦᱮᱸ, ᱢᱚᱪᱟ ᱛᱮ ᱫᱚ ᱦᱟᱱᱟ ᱟᱢ ᱥᱤ ᱢᱮ, ᱱᱩᱭ ᱦᱟᱱᱟ ᱥᱤ ᱢᱮ᱾ ᱦᱮᱸ᱾ ᱤᱱᱟᱹᱜᱮ᱾ ᱟᱪᱪᱷᱟ᱾ ᱚ᱾ ᱦᱚᱲ ᱤᱭᱟᱹ, ᱤᱭᱟᱹ ᱠᱚ ᱤᱭᱟᱹᱭᱮᱫᱟ᱾ ᱠᱩᱞᱤᱭᱮᱫᱮ ᱠᱟᱹᱱᱟᱹᱧ ᱵᱚᱞᱮ ᱪᱮᱫ ᱞᱮᱠᱟ ᱥᱮᱫᱟᱭ ᱫᱚᱯᱮ ᱦᱟᱹᱴᱤᱧᱮᱫ ᱛᱟᱦᱮᱱᱟ ᱡᱟᱭᱜᱟ? ᱚᱱᱠᱟ ᱜᱮ᱾ ᱱᱚᱰᱮ ᱢᱮᱱᱠᱷᱟᱱ ᱤᱭᱟᱹ, ᱱᱚᱰᱮ ᱢᱮᱱᱠᱷᱟᱱ ᱫᱷᱤᱨᱤ ᱜᱮᱛᱤᱧᱟ᱾ ᱦᱮᱸ᱾ ᱟᱫᱚ ᱟᱢᱟᱜ ᱜᱩᱨᱤᱡ ᱵᱟᱹᱱᱩᱜ ᱛᱟᱢᱟ, ᱟᱫᱚ ᱵᱚᱥᱟ ᱴᱨᱟᱠ ᱦᱩᱭᱩᱜ ᱛᱟᱢᱟ᱾ ᱟᱪᱪᱷᱟ᱾ ᱦᱮᱸ᱾ ᱟᱫᱚ ᱚᱱᱮ ᱢᱟ ᱟᱭ ᱛᱚ ᱞᱟᱜᱟᱣ ᱜᱮ᱾ ᱦᱮᱸ, ᱢᱟ ᱚᱱᱮ ᱫᱷᱤᱨᱤ ᱥᱮᱫ ᱠᱷᱟᱱ ᱫᱷᱤᱨᱤ ᱥᱮᱫ ᱜᱮ ᱧᱟᱢ ᱠᱮᱫᱟᱭ᱾ ᱫᱷᱤᱨᱤ ᱥᱮᱫ ᱠᱷᱟᱱ ᱫᱷᱤᱨᱤ ᱥᱮᱫ, ᱵᱟᱝ? ᱦᱮᱸ, ᱡᱟᱦᱟᱱᱟᱜ᱾ ᱩᱱ ᱡᱚᱠᱷᱟᱡ ᱫᱚ ᱩᱱᱟᱹᱜ ᱵᱟᱠᱚ ᱦᱤᱥᱟᱹᱵ ᱵᱟᱲᱟᱭᱮᱫ ᱛᱟᱦᱮᱸᱫ᱾ ᱵᱟᱠᱚ ᱦᱤᱥᱟᱹᱵ ᱵᱟᱲᱟᱭᱮᱫ ᱛᱟᱦᱮᱸᱫ᱾ ᱦᱮᱸ᱾ ᱱᱮᱛᱟᱨ ᱫᱚ ᱮᱠᱫᱚᱢ ᱠᱟᱹᱴᱤᱡ ᱠᱟᱹᱴᱤᱡ ᱡᱟᱭᱜᱟ ᱦᱮᱱᱟᱜᱼᱟ᱾ ᱠᱟᱹᱴᱤᱡ ᱠᱟᱹᱴᱤᱡ ᱡᱟᱭᱜᱟ᱾ ᱛᱚ ᱠᱟᱹᱴᱤᱡ ᱠᱟᱹᱴᱤᱡ ᱡᱟᱭᱜᱟ ᱦᱩᱭᱱᱟ ᱛᱚ ᱫᱤᱠᱠᱟᱛ ᱦᱩᱭᱩᱜᱼᱟ ᱥᱮ ᱵᱟᱝ? ᱫᱤᱠᱠᱟᱛ, ᱥᱤ ᱜᱷᱟᱹᱲᱤᱡ ᱫᱤᱠᱠᱟᱛ ᱦᱩᱭᱩᱜᱼᱟ᱾ ᱦᱮᱸ, ᱦᱮᱸ᱾ ᱥᱟᱜᱮᱱ, ᱪᱤᱠᱟᱹ ᱠᱮᱫᱟᱢ ᱱᱚᱰᱮ ᱫᱚ? ᱥᱤᱢᱟᱹ᱾ ᱥᱤᱢᱟᱹ ᱠᱟᱱᱟ᱾ ᱥᱤᱢᱟᱹ ᱠᱟᱱᱟ᱾ ᱥᱤᱢᱟᱹ ᱵᱚᱸᱜᱟ᱾ ᱥᱮᱬᱟᱜ ᱠᱟᱱ ᱛᱟᱯᱮᱭᱟ᱾ ᱠᱟᱹᱴᱤᱡ ᱴᱷᱤᱠ ᱛᱮᱜᱮ ᱢᱮᱱᱟᱭᱟ᱾ ᱴᱷᱤᱠᱟᱹᱱ ᱜᱮᱭᱟ, ᱴᱷᱤᱠᱟᱹᱱ ᱜᱮᱭᱟ, ᱴᱷᱤᱠᱟᱹᱱ ᱜᱮ ᱛᱟᱦᱮᱸ ᱠᱟᱱᱟ᱾ ᱱᱚᱣᱟ ᱫᱚ ᱪᱮᱫ ᱞᱮᱠᱟ ᱩᱱᱠᱩ ᱰᱤᱵᱤᱥᱤ ᱠᱚ ᱦᱮᱡ ᱮᱱᱟ ᱥᱮ, ᱞᱟ ᱠᱮᱫᱟ ᱠᱚ, ᱩᱱᱨᱮ ᱤᱭᱟᱹ ᱠᱮᱫᱟ᱾ ᱞᱟ ᱠᱟᱛᱮ ᱠᱚ ᱴᱷᱤᱠ ᱠᱮᱫᱟ᱾ ᱦᱮᱸ᱾ ᱚᱱᱟ ᱯᱤᱸᱰᱟᱹ ᱜᱮ ᱱᱚᱣᱟ ᱫᱚ ᱛᱟᱦᱮᱸ ᱞᱮᱱᱟ᱾ ᱦᱮᱸ᱾ ᱚᱱᱟ ᱛᱮᱜᱮ ᱛᱚ ᱱᱚᱰᱮ ᱫᱚ ᱤᱭᱟᱹ ᱞᱮᱫᱟ᱾ ᱦᱮᱸ᱾ ᱟᱡ ᱫᱚ ᱢᱮᱱᱫᱟ ᱵᱚᱞᱮ ᱱᱚᱣᱟ ᱤᱭᱟᱹ ᱠᱟᱱ ᱜᱮᱭᱟ᱾ ᱦᱮᱸ, ᱵᱟᱥ ᱦᱩᱭᱱᱟ᱾ ᱵᱟᱹᱲᱤ ᱵᱷᱤᱛᱨᱤᱢ ᱵᱚᱞᱚᱭᱮᱱ ᱛᱟᱞᱟ ᱫᱟ᱾ ᱢᱮᱱᱟᱜ ᱛᱟᱠᱚᱣᱟ ᱡᱟᱭᱜᱟ ᱚᱱᱛᱮ᱾ ᱟᱪᱪᱷᱟ᱾ ᱚᱱᱠᱟ ᱜᱮ ᱢᱮᱱᱟᱜᱼᱟ, ᱤᱭᱟᱹ ᱜᱮ, ᱛᱮᱨᱟᱝ ᱜᱮ ᱢᱮᱱᱟᱜᱼᱟ᱾ ᱟᱪᱪᱷᱟ, ᱟᱫᱷᱟᱨ ᱨᱮ᱾ ᱱᱚᱣᱟ ᱜᱮ ᱢᱤᱫᱴᱮᱱ ᱯᱷᱚᱨᱢᱩᱞᱟ ᱠᱟᱱᱟ ᱱᱚᱣᱟ ᱨᱮᱱᱟᱜ ᱡᱟᱭᱜᱟ ᱥᱮᱱ᱾ ᱚᱱᱟ ᱚᱱᱟ ᱠᱚ ᱢᱮᱛᱟᱜᱼᱟ 50-50 ᱫᱚ᱾ ᱴᱟᱱᱟᱣ ᱢᱮ᱾ ᱢᱟ ᱴᱟᱱᱟᱣ ᱢᱮ, ᱡᱚᱛᱚ ᱴᱟᱱᱟᱣ ᱫᱟᱲᱮᱭᱟᱜᱼᱟ᱾ ᱠᱟᱞᱩ ᱴᱟᱱᱟᱣ ᱢᱮ᱾ ᱪᱚᱞᱚ᱾ ᱧᱮᱞ ᱢᱮ ᱱᱟᱦᱟᱜ, ᱚᱱᱠᱟ ᱜᱤᱧ ᱦᱟᱹᱴᱤᱧ ᱞᱮᱫᱟ᱾ ᱚᱸᱰᱮ ᱦᱩᱭᱱᱟ ᱢᱤᱫᱴᱮᱱ ᱥᱤᱢᱟᱹ, ᱚᱸᱰᱮ, ᱦᱮᱸ, ᱟᱨ ᱫᱚᱥᱨᱟ ᱥᱤᱢᱟᱹ, ᱟᱨ ᱢᱤᱫᱴᱮᱱ ᱫᱚ ᱦᱟᱱᱮ ᱦᱟᱸᱰᱮ᱾ ᱩᱠᱩᱨ ᱦᱳ, ᱦᱟᱸᱰᱮ ᱵᱟᱭ ᱧᱮᱞᱚᱜ ᱠᱟᱱ᱾ ᱦᱟᱸᱰᱮ ᱫᱚ ᱩᱠᱩᱨ, ᱦᱟᱱᱮ ᱦᱟᱸᱰᱮ, ᱦᱟᱱᱮ ᱦᱟᱸᱰᱮ᱾ ᱱᱚᱜᱼᱚᱭ ᱢᱤᱫᱴᱮᱱ᱾ ᱦᱟᱱᱛᱮ ᱱᱮᱲᱮ᱾ ᱮ, ᱩᱱᱟᱹᱜ ᱪᱟᱞᱟᱜ ᱠᱟᱱᱟ? ᱵᱟᱝ ᱪᱟᱞᱟᱜ᱾ ᱥᱚᱢᱟᱱ ᱵᱟᱝ, ᱟᱨᱚ ᱡᱷᱟᱞ ᱢᱚᱡᱽ᱾ ᱴᱷᱤᱠ ᱜᱮᱭᱟ᱾ ᱦᱮᱸ, ᱴᱷᱤᱠ ᱜᱮᱭᱟ᱾ ᱫᱟᱠᱨᱚ᱾ ᱱᱚᱰᱮ, ᱚᱸᱰᱮ ᱛᱟᱞᱟ ᱨᱮ ᱤᱫᱤᱭᱮᱫᱟ᱾ ᱪᱚᱞᱚ᱾ ᱚᱠᱟ ᱞᱮᱠᱟ ᱠᱟᱱᱟ ᱟᱫᱚ? ᱱᱚᱣᱟ ᱟᱲᱮ᱾ ᱵᱩᱡᱽ ᱠᱮᱫᱟᱢ ᱟᱢ ᱫᱚ, ᱟᱫᱚ ᱪᱮᱫ? ᱩᱱᱤ ᱴᱷᱤᱠ ᱜᱮᱭᱟ, ᱟᱫᱚ᱾ ᱟᱨᱦᱚᱸ ᱦᱟᱸᱜ ᱚᱱᱠᱟ ᱜᱮ ᱛᱚ, ᱦᱮᱸ, ᱥᱟᱨᱟᱫᱤᱱ ᱫᱚ ᱟᱢ ᱫᱚ᱾ ᱟᱪᱪᱷᱟ, ᱴᱷᱤᱠ ᱜᱮᱭᱟ᱾ ᱞᱟᱹᱴᱩ ᱵᱚᱭᱦᱟ ᱫᱚ ᱛᱚ ᱩᱛᱛᱚᱨ ᱥᱮᱫ ᱜᱮ ᱛᱟᱦᱮᱸᱭᱮᱱᱟ᱾ ᱦᱮᱸ᱾ ᱫᱚᱠᱠᱷᱤᱱ ᱵᱚᱭᱦᱟ ᱫᱚ ᱱᱚᱛᱮ ᱞᱟᱛᱟᱨ ᱥᱮᱫ᱾ ᱫᱚᱠᱠᱷᱤᱱ ᱵᱚᱭᱦᱟ ᱥᱮ ᱠᱟᱹᱴᱤᱡ ᱵᱚᱭᱦᱟ? ᱠᱟᱹᱴᱤᱡ ᱵᱚᱭᱦᱟ᱾ ᱫᱚᱠᱠᱷᱤᱱ ᱵᱚᱭᱦᱟ᱾ ᱟᱪᱪᱷᱟ᱾ ᱦᱩᱭᱱᱟ ᱛᱚᱵᱮ, ᱫᱮᱞᱟ ᱵᱚ᱾ ᱫᱮᱞᱟ ᱢᱟ᱾ ᱫᱮᱞᱟ ᱢᱟ᱾ ᱞᱟᱹᱴᱩ ᱵᱚᱭᱦᱟ ᱩᱛᱛᱚᱨ ᱥᱮᱫ ᱟᱨ ᱠᱟᱹᱴᱤᱡ ᱵᱚᱭᱦᱟ ᱫᱚᱠᱠᱷᱤᱱ ᱥᱮᱫ᱾ ᱱᱚᱰᱮ ᱜᱮ ᱢᱤᱫ ᱤᱭᱟᱹ ᱨᱮ ᱮᱠᱫᱚᱢ ᱦᱤᱡᱩᱜ ᱠᱟᱱ ᱛᱟᱦᱮᱸᱫ᱾ ᱮᱠᱫᱚᱢ ᱟᱞᱮᱭᱟᱜ ᱵᱤᱨ᱾ ᱱᱚᱜᱼᱚ ᱱᱤᱭᱟᱹ ᱱᱚᱣᱟ ᱡᱚᱢᱤᱱ ᱫᱚ ᱟᱯᱮᱭᱟᱜ ᱠᱟᱱᱟ? ᱦᱮᱸ, ᱮᱠᱫᱚᱢ᱾ ᱟᱨ ᱡᱚᱢᱟᱵᱚᱱᱫᱤ ᱟᱯᱮᱭᱟᱜ ᱨᱮ ᱢᱮᱱᱟᱜᱼᱟ? ᱦᱮᱸ᱾ ᱟᱨ ᱱᱤᱛ ᱫᱚ ᱚᱠᱚᱭ ᱠᱚ ᱪᱟᱥ ᱮᱫᱟ? ᱱᱟᱨᱟᱭᱚᱱ ᱢᱟᱥᱴᱟᱨ᱾ ᱱᱟᱨᱟᱭᱚᱱ ᱢᱟᱥᱴᱟᱨ᱾ ᱪᱤᱠᱟᱹᱛᱮ ᱩᱱᱤ ᱫᱚᱭ ᱪᱟᱥ ᱮᱫᱟ? ᱚᱱᱮ ᱮᱱᱛᱮ ᱤᱭᱟᱹ, ᱦᱟᱛᱟᱣ ᱠᱟᱜ ᱠᱚ ᱮᱱᱟᱱ ᱨᱮ᱾ ᱥᱮᱫᱟᱭ ᱨᱮ? ᱥᱮᱫᱟᱭ ᱨᱮ᱾ ᱡᱚᱢᱟᱵᱚᱱᱫᱤ ᱠᱟᱱ ᱜᱮᱭᱟ? ᱦᱮᱸ᱾ ᱟᱨ ᱩᱱᱠᱩ ᱠᱚ ᱦᱟᱛᱟᱣ ᱠᱟᱫᱟ, ᱩᱱᱠᱩ ᱠᱚ ᱪᱟᱥ ᱮᱫᱟ᱾ ᱪᱟᱥ ᱮᱫᱟ᱾ ᱟᱨ ᱟᱯᱮᱭᱟᱜ ᱠᱷᱟᱡᱽᱱᱟ ᱫᱚ ᱜᱮᱫᱚᱜ ᱠᱟᱱᱟ? ᱜᱮᱫᱚᱜ ᱠᱟᱱᱟ᱾ ᱟᱹᱰᱤ ᱡᱩᱫᱟᱹ᱾ ᱟᱹᱰᱤ ᱡᱩᱫᱟᱹ ᱠᱟᱛᱷᱟ᱾ ᱦᱮᱸ ᱥᱮ ᱪᱮᱫ? ᱱᱚᱝᱠᱟ ᱫᱚ ᱟᱫᱚ ᱱᱚᱜᱼᱚᱭ ᱨᱟᱠᱟᱵ ᱛᱮᱞᱟᱝ ᱦᱟᱸᱰᱮ ᱫᱷᱟᱹᱨᱤᱡ, ᱦᱮᱸ? ᱦᱮᱸ᱾ ᱦᱟᱱᱟᱴᱟᱜ ᱫᱷᱟᱹᱨᱤᱡ᱾ ᱟᱪᱪᱷᱟ᱾ ᱦᱟᱱᱟ ᱠᱷᱤᱡᱩᱨ ᱫᱷᱟᱹᱨᱤᱡ᱾ ᱦᱮᱸ᱾ ᱦᱟᱱᱟ ᱠᱷᱤᱡᱩᱨ ᱫᱷᱟᱹᱨᱤᱡ᱾ ᱟᱪᱪᱷᱟ᱾ ᱱᱚᱣᱟ ᱢᱤᱫᱴᱮᱱ ᱦᱩᱭᱱᱟ, ᱚᱱᱟ ᱢᱤᱫᱴᱮᱱ ᱦᱩᱭᱱᱟ᱾ ᱚᱱᱟ ᱫᱚ ᱟᱯᱮ ᱜᱮᱯᱮ ᱪᱟᱥ ᱮᱫᱟ? ᱦᱮᱸ, ᱚᱱᱟ ᱪᱮᱛᱟᱱᱟᱜ ᱫᱚ ᱵᱟᱝ, ᱦᱟᱱᱟ ᱠᱷᱤᱡᱩᱨ ᱫᱟᱨᱮ ᱴᱷᱮᱡ ᱫᱚ ᱵᱟᱝ᱾ ᱦᱟᱱᱟ ᱚᱱᱟ ᱪᱮᱛᱟᱱᱟᱜ, ᱱᱚᱣᱟ ᱠᱷᱚᱡ ᱪᱮᱛᱟᱱᱟᱜ᱾ ᱦᱮᱸ᱾ ᱦᱮᱸ, ᱪᱟᱥ ᱫᱚ᱾ ᱟᱨ ᱚᱱᱟ ᱠᱷᱤᱡᱩᱨ ᱥᱮᱱᱟᱜ ᱫᱚ ᱪᱮᱫᱟᱜ ᱵᱟᱯᱮ ᱪᱟᱥ ᱮᱫᱟ? ᱚᱱᱮ ᱤᱭᱟᱹ ᱞᱚᱯᱨᱟ ᱦᱟᱲᱟᱢ ᱦᱟᱛᱟᱣ ᱠᱟᱜ᱾ ᱚᱱᱟ ᱦᱚᱸ ᱡᱚᱢᱟᱵᱚᱱᱫᱤ ᱠᱟᱱ ᱛᱟᱯᱮ ᱜᱮᱭᱟ? ᱦᱮᱸ, ᱦᱳ᱾ ᱡᱚᱢᱟᱵᱚᱱᱫᱤ ᱞᱮᱱᱠᱷᱟᱱ ᱚᱱᱟ ᱥᱮᱱᱴᱟᱨ ᱦᱟᱱᱛᱮ ᱠᱷᱚᱱ ᱴᱩᱰᱩ ᱠᱚ᱾ ᱟᱪᱪᱷᱟ᱾ ᱟᱨ ᱱᱚᱛᱮ ᱠᱷᱚᱱ ᱠᱟᱢᱟᱨ᱾ ᱟᱪᱪᱷᱟ᱾ ᱵᱤᱪ ᱵᱤᱪ ᱨᱮ ᱫᱚ ᱪᱟᱞᱟᱣ ᱞᱮᱱᱟ ᱦᱟᱱᱟ ᱰᱟᱦᱟᱨ ᱵᱷᱤᱲ᱾ ᱟᱞᱮ ᱫᱚ ᱡᱚᱢᱟ ᱢᱟᱱᱮ ᱟᱯᱮᱭᱟᱜ ᱡᱚᱢᱟᱵᱚᱱᱫᱤ ᱩᱱᱠᱩ ᱠᱚ ᱦᱟᱛᱟᱣ ᱠᱟᱫᱟ᱾ ᱦᱮᱸ᱾ ᱛᱚ ᱥᱮ ᱠᱚᱲᱟ ᱱᱚᱣᱟ ᱵᱟᱝ ᱫᱚ ᱥᱮᱱᱴᱟᱨ ᱜᱮ ᱛᱟᱞᱮᱭᱟ, ᱱᱚᱰᱮ ᱦᱟᱹᱴᱤᱧ ᱠᱚᱨᱟ ᱟᱫᱚ ᱛᱚᱵᱮ ᱟᱯᱮᱭᱟᱜ ᱠᱟᱜᱚᱡᱽ ᱨᱮ ᱠᱷᱟᱹᱞᱤ ᱢᱮᱱᱟᱜ ᱛᱟᱯᱮᱭᱟ? ᱦᱮᱸ, ᱠᱟᱜᱚᱡᱽ ᱨᱮ ᱢᱮᱱᱟᱜᱼᱟ᱾ ᱪᱟᱥ ᱫᱚ ᱟᱯᱮ ᱫᱚ ᱵᱟᱯᱮ ᱪᱟᱥ ᱮᱫᱟ? ᱥᱮᱱᱴᱟᱨ, ᱥᱮᱱᱴᱟᱨ᱾ ᱪᱟᱥ ᱱᱚᱰᱮ ᱫᱚ ᱩᱠᱩᱨ ᱞᱮ ᱪᱟᱥ ᱮᱫᱟ? ᱱᱚᱰᱮ ᱢᱟ ᱥᱚᱵ ᱩᱱᱠᱩ ᱛᱚ ᱟᱵᱚᱨᱮᱱ ᱵᱟᱹᱯᱩ ᱛᱟᱠᱚ, ᱫᱟᱫᱟ ᱦᱟᱲᱟᱢ ᱛᱟᱠᱚᱣᱟᱜ ᱜᱟᱹᱞᱛᱤ ᱱᱚᱣᱟ ᱫᱚ? ᱜᱟᱹᱞᱛᱤ? ᱜᱟᱹᱞᱛᱤ ᱢᱮᱛᱟᱜ ᱥᱮ ᱪᱮᱫ ᱫᱩᱠ ᱛᱮᱠᱚ ᱟᱹᱠᱷᱨᱤᱧ ᱠᱮᱫᱟ ᱩᱱᱠᱩ ᱦᱚᱸ᱾ ᱦᱮᱸ, ᱦᱮᱸ, ᱚᱱᱟ ᱦᱚᱸ ᱦᱩᱭ ᱫᱟᱲᱮᱭᱟᱜᱼᱟ᱾ ᱥᱮ ᱵᱚᱞᱮ ᱵᱟᱨ ᱯᱮ ᱵᱟᱹᱴᱤ ᱦᱟᱺᱰᱤ ᱛᱮᱠᱚ ᱟᱹᱠᱷᱨᱤᱧ ᱠᱮᱫᱟ, ᱚᱱᱟ ᱦᱚᱸᱛᱚ ᱦᱩᱭ ᱫᱟᱲᱮᱭᱟᱜᱼᱟ᱾ ᱫᱤᱠᱩ ᱴᱷᱮᱡ ᱫᱚ ᱵᱟᱹᱴᱤ᱾ ᱢᱟᱱᱮ ᱟᱯᱮ ᱜᱮ ᱢᱩᱞ ᱢᱟᱹᱞᱤᱠ ᱫᱚ ᱠᱟᱱᱟ ᱯᱮ? ᱟᱞᱮ ᱜᱮᱞᱮ ᱢᱩᱞ ᱢᱟᱹᱞᱤᱠ᱾ ᱟᱨ ᱪᱮᱫ ᱤᱧ ᱢᱮᱱᱟ? ᱪᱮᱫ ᱪᱮᱫ ᱮᱢ ᱢᱮᱱᱟ, ᱟᱹᱰᱤ ᱢᱩᱥᱠᱤᱞ᱾ ᱟᱫᱚ ᱡᱳᱨ ᱞᱮᱠᱷᱟᱡ ᱫᱚ ᱯᱟᱥᱮᱡ ᱦᱩᱭᱩᱜ ᱜᱮᱭᱟ᱾ ᱡᱳᱨ ᱞᱮᱠᱷᱟᱡ ᱦᱩᱭᱩᱜ ᱜᱮᱭᱟ, ᱯᱩᱨᱟᱹ ᱡᱳᱨ ᱞᱟᱹᱲᱦᱟᱹᱭ ᱦᱩᱭᱩᱜᱼᱟ᱾ ᱞᱟᱹᱲᱦᱟᱹᱭ ᱦᱩᱭᱩᱜᱼᱟ᱾ ᱦᱮᱸ᱾ ᱢᱤᱫᱴᱮᱱᱮ ᱢᱮᱱᱫᱟ ᱡᱮ ᱚᱱᱟ ᱠᱷᱟᱹᱡᱟᱹᱲᱤ ᱛᱮᱠᱚ ᱟᱹᱠᱷᱨᱤᱧ ᱞᱮᱫᱟ᱾ ᱟᱪᱪᱷᱟ, ᱠᱷᱟᱹᱡᱟᱹᱲᱤ ᱛᱮ ᱪᱮᱫ ᱞᱮᱠᱟ ᱠᱚ ᱟᱹᱠᱷᱨᱤᱧ ᱞᱮᱫᱟ? ᱢᱟᱥᱮ ᱠᱷᱟᱹᱡᱟᱹᱲᱤ ᱛᱮ? ᱦᱮᱸ, ᱢᱚᱡᱽ ᱛᱮ ᱞᱟᱹᱭ ᱛᱟᱞᱟᱝ ᱢᱮ᱾ ᱵᱟᱹᱨᱭᱟᱹᱛ᱾ ᱟᱪᱪᱷᱟ᱾ ᱵᱟᱹᱨᱭᱟᱹᱛ ᱠᱚ ᱪᱟᱞᱟᱣ ᱞᱮᱱᱟ᱾ ᱦᱮᱸ᱾ ᱦᱟᱱᱮ ᱰᱮᱨᱟ ᱨᱮᱫᱚ ᱦᱮᱸ᱾ ᱩᱱᱤ ᱦᱟᱲᱟᱢ ᱫᱚᱢ ᱡᱚᱢ ᱮᱲ ᱫᱟ ᱚᱱᱟ ᱠᱷᱟᱹᱡᱟᱹᱲᱤ᱾ ᱟᱪᱪᱷᱟ, ᱚᱱᱟ ᱡᱟᱦᱟᱸ ᱠᱚ ᱤᱫᱤ ᱛᱚᱨᱟ ᱟᱠᱟᱫ ᱛᱟᱦᱮᱸᱫ᱾ ᱦᱮᱸ, ᱡᱚᱢ ᱪᱟᱵᱟ ᱮᱲ ᱠᱟᱫᱟ᱾ ᱦᱮᱸ᱾ ᱛᱤᱱᱟᱹᱜ ᱡᱮ ᱥᱟᱨᱮᱡ ᱞᱮᱱᱟ ᱡᱟᱹᱱᱤᱡ ᱵᱟᱝ? ᱦᱮᱸ᱾ ᱛᱚ ᱡᱚᱢ ᱪᱟᱵᱟ ᱠᱮᱫᱟ᱾ ᱛᱚ ᱢᱮᱱᱫᱟ, "ᱥᱟᱞᱟ ᱠᱷᱟᱹᱡᱟᱹᱲᱤ ᱥᱟᱨᱮᱡ ᱞᱮᱱᱟ ᱚᱠᱟᱭ ᱱᱟᱭᱟ?" ᱦᱮᱸ᱾ ᱱᱩᱭ ᱡᱚᱢ ᱠᱟᱫᱟ᱾ ᱦᱮᱸ᱾ ᱛᱚᱠᱷᱚᱱ ᱢᱮᱱᱫᱟ, "ᱥᱮ ᱫᱮᱱ ᱱᱩᱭ ᱫᱚ ᱰᱟᱲᱚᱢ ᱢᱟ᱾" ᱦᱮᱸ᱾ ᱛᱚᱠᱷᱚᱱ? ᱰᱟᱲᱚᱢ ᱫᱚ ᱡᱚᱢ ᱡᱟᱨᱣᱟᱭᱮᱱᱟ ᱠᱚ ᱚᱱᱛᱮ᱾ ᱰᱟᱲᱚᱢ ᱠᱮᱫᱮᱭᱟ ᱠᱚ? ᱰᱟᱲᱚᱢ ᱠᱮᱫᱮᱭᱟ ᱠᱚ, ᱩᱱᱤ ᱠᱷᱮᱛ ᱢᱤᱫᱴᱮᱡ ᱵᱚᱱᱫᱷᱚᱠ ᱦᱩᱭᱮᱱ ᱛᱟᱭᱟ᱾ ᱯᱚᱭᱥᱟ, ᱚᱱᱟ ᱠᱷᱟᱹᱡᱟᱹᱲᱤ ᱨᱮᱱᱟᱜ ᱯᱚᱭᱥᱟ ᱵᱟᱭ ᱮᱢ ᱫᱟᱲᱮᱭᱟᱫᱟ? ᱚᱠᱟᱨᱮ ᱧᱟᱢᱟ ᱮᱱᱛᱮ, ᱵᱟᱝ ᱛᱟᱦᱮᱸ ᱠᱟᱱ ᱛᱟᱭᱟ᱾ ᱟᱪᱪᱷᱟ, ᱟᱪᱪᱷᱟ᱾ ᱪᱤᱠᱟᱹᱭᱟᱭ? ᱚᱱᱟ ᱠᱷᱟᱹᱡᱟᱹᱲᱤ ᱡᱚᱢ ᱛᱮ ᱡᱟᱭᱜᱟᱭ ᱟᱹᱠᱷᱨᱤᱧ ᱞᱮᱫᱟ᱾ ᱛᱚ ᱚᱱᱟ ᱛᱚ ᱱᱤᱛ ᱫᱷᱟᱹᱵᱤᱡ ᱵᱟᱭ ᱯᱟᱲᱟᱣ ᱠᱟᱱᱟ᱾ ᱟᱹᱠᱷᱨᱤᱧ ᱜᱮ ᱢᱮᱱᱟᱜᱼᱟ ᱵᱚᱞᱮ᱾ ᱦᱮᱸ, ᱟᱹᱠᱷᱨᱤᱧ ᱟᱫᱚ ᱚᱱᱟ ᱫᱚ, ᱚᱱᱟ ᱠᱷᱮᱛ ᱫᱚ ᱟᱞᱮ ᱞᱮ ᱮᱢ ᱠᱮᱫᱟ, ᱚᱱᱟ ᱯᱚᱭᱥᱟ ᱠᱷᱟᱹᱡᱟᱹᱲᱤ ᱠᱚ ᱡᱚᱢ ᱠᱮᱫᱟ ᱥᱮ᱾ ᱟᱪᱪᱷᱟ᱾ ᱯᱚᱭᱥᱟ ᱵᱟᱹᱱᱩᱜ ᱛᱟᱭᱟ, ᱛᱚ ᱢᱮᱱᱫᱟ, "ᱛᱚᱵᱮ ᱫᱮᱱ ᱦᱳ, ᱯᱚᱭᱥᱟ ᱢᱮᱱᱟᱜ ᱛᱟᱵᱮᱱ ᱠᱷᱟᱱ ᱱᱚᱣᱟ ᱠᱷᱮᱛ ᱞᱤᱧ ᱮᱢᱟ ᱵᱮᱱᱟ᱾" ᱦᱮᱸ, ᱞᱮ ᱮᱢᱟ ᱢᱮ ᱛᱚᱵᱮ᱾ ᱦᱮᱸ᱾ ᱛᱚᱠᱷᱚᱱ ᱫᱚ ᱛᱷᱚᱲᱟ ᱜᱮ ᱡᱟᱹᱱᱤᱡ ᱛᱟᱦᱮᱸ ᱠᱟᱱᱟ ᱠᱷᱟᱹᱡᱟᱹᱲᱤ ᱫᱟᱢ ᱦᱚᱸ᱾ ᱟᱪᱪᱷᱟ᱾ ᱯᱚᱭᱥᱟ ᱛᱟᱦᱮᱸ ᱠᱟᱱ ᱟᱯᱮ ᱯᱮ ᱮᱢ ᱠᱮᱫᱟ? ᱮᱢ ᱠᱮᱫᱟᱞᱮ᱾ ᱦᱮᱸ, ᱮᱢ ᱠᱮᱫ ᱠᱷᱟᱡ ᱯᱮ? ᱦᱮᱸ, ᱟᱫᱚ ᱮᱢ ᱠᱮᱫ ᱠᱷᱟᱡ ᱞᱮ, ᱟᱫᱚ ᱛᱷᱚᱲᱟ ᱫᱤᱱ ᱞᱮ ᱪᱟᱥ ᱵᱟᱲᱟ ᱠᱮᱫᱟ᱾ ᱦᱮᱸ᱾ ᱛᱟᱭᱚᱢ ᱛᱮ ᱟᱫᱚ ᱩᱱᱤ ᱠᱟᱲᱟ ᱵᱚᱦᱚᱜ ᱢᱮᱱᱟᱭ ᱢᱟ᱾ ᱦᱮᱸ᱾ ᱦᱮᱸ, ᱥᱟᱞᱟ, ᱛᱚᱠᱷᱚᱱ ᱟᱡ ᱥᱤᱭᱳᱜ ᱫᱷᱩᱨᱟᱹᱣ ᱮᱱᱟ ᱟᱡ᱾ ᱦᱮᱸ᱾ ᱞᱟ ᱦᱚᱪᱚᱭᱟᱭ, ᱞᱟ ᱞᱟ ᱛᱮ ᱢᱟᱨᱟᱝ ᱧᱚᱜ ᱜᱮᱭᱟ ᱛᱷᱚᱲᱟ ᱜᱟᱱ᱾ ᱦᱮᱸ᱾ ᱦᱮᱸ, ᱢᱟ ᱛᱚᱵᱮ, ᱪᱟᱥ ᱦᱟᱛᱟᱲ ᱢᱮ᱾ ᱦᱮᱸ᱾ ᱛᱚᱠᱷᱚᱱ ᱚᱱᱟ ᱯᱩᱨᱟᱹ ᱚᱱᱠᱟ ᱛᱮ ᱧᱮᱞ ᱛᱟᱭᱚᱢ ᱛᱮ᱾ ᱦᱮᱸ᱾ ᱟᱨ ᱪᱮᱫ? ᱟᱫᱚ ᱛᱚᱵᱮ ᱟᱯᱮ ᱯᱮ ᱦᱟᱛᱟᱣ ᱠᱟᱜ ᱠᱷᱟᱡ ᱟᱯᱮ ᱱᱤᱛ ᱫᱚᱯᱮ ᱯᱟᱲᱟᱜᱼᱟ? ᱯᱟᱲᱟᱜ ᱜᱮᱭᱟᱞᱮ ᱦᱟᱸᱜ, ᱚᱱᱟ ᱫᱚ ᱚᱠᱚᱭ ᱛᱤᱥ ᱢᱮᱛᱟᱭ ᱟᱪᱪᱷᱟ, ᱟᱪᱪᱷᱟ, ᱛᱚ᱾ ᱟᱪᱪᱷᱟ᱾ ᱵᱟᱝ ᱢᱮᱛᱟᱭ ᱠᱷᱟᱡ ᱫᱚ ᱚ, ᱵᱟᱝ ᱢᱟᱱᱮ ᱯᱚᱭᱥᱟ ᱫᱚᱯᱮ ᱮᱢ ᱠᱟᱜ ᱜᱮᱭᱟ? ᱮᱢ ᱠᱟᱜ ᱜᱮᱭᱟᱞᱮ᱾ ᱟᱪᱪᱷᱟ, ᱚᱱᱟ ᱫᱚ ᱟᱪᱪᱷᱟ᱾ ᱜᱚ ᱛᱟᱹᱠᱤᱱ ᱠᱤᱱ ᱞᱟᱹᱭ ᱵᱟᱲᱟᱭᱟ᱾ ᱦᱮᱸ, ᱦᱮᱸ᱾ ᱜᱚ ᱵᱟᱵᱟ ᱜᱮ ᱞᱟᱹᱭᱮᱫ ᱛᱟᱦᱮᱱᱟ, ᱱᱚᱣᱟ ᱫᱚ ᱱᱚᱣᱟ ᱠᱟᱱᱟ, ᱱᱚᱣᱟ ᱛᱚ ᱵᱚᱞᱮ, ᱚᱱᱮ ᱚᱱᱠᱟ ᱥᱮᱫᱟᱭ ᱦᱟᱲᱟᱢ ᱫᱚ ᱚᱱᱟ ᱠᱷᱟᱹᱡᱟᱹᱲᱤ ᱠᱚᱛᱮ ᱠᱚ ᱟᱹᱠᱷᱨᱤᱧᱮᱫ ᱛᱟᱦᱮᱸᱫ ᱵᱟᱝ? ᱟᱹᱰᱤ ᱡᱩᱫᱟᱹ᱾ ᱟᱹᱰᱤ ᱡᱩᱫᱟᱹ ᱠᱟᱛᱷᱟ, ᱵᱟᱢ ᱵᱩᱡᱟ᱾ ᱠᱷᱟᱹᱡᱟᱹᱲᱤ ᱠᱚᱛᱮ ᱦᱚᱸ ᱵᱚᱞᱮ ᱠᱚ ᱟᱹᱠᱷᱨᱤᱧᱮᱫ ᱛᱟᱦᱮᱸᱫ ᱡᱟᱭᱜᱟ, ᱢᱟᱱᱮ ᱚᱱᱠᱟ ᱠᱟᱛᱮ ᱠᱚ ᱟᱭᱢᱟ ᱠᱚ ᱮᱲᱮ ᱦᱚᱪᱚ ᱟᱠᱟᱱᱟ᱾ ᱫᱤᱠᱩ ᱴᱷᱮᱱ ᱦᱚᱸ ᱟᱭᱢᱟ ᱠᱚ ᱮᱲᱮ ᱦᱚᱪᱚ ᱟᱠᱟᱱᱟ᱾ ᱦᱚᱲ ᱴᱷᱮᱱ ᱢᱟ ᱠᱚᱢ ᱜᱮ, ᱫᱤᱠᱩ ᱴᱷᱮᱱ ᱦᱚᱸ ᱟᱭᱢᱟ ᱠᱚ ᱮᱲᱮ ᱦᱚᱪᱚ ᱟᱠᱟᱱᱟ᱾ ᱤᱭᱟᱹ ᱞᱟᱹᱭᱟ ᱮᱱᱛᱮ᱾ ᱚᱠᱚᱭ? ᱱᱩᱭ ᱡᱚᱜᱚᱱᱱᱟᱛᱷ ᱢᱟᱨᱟᱱᱰᱟ ᱮᱱᱛᱮ ᱞᱟᱹᱭᱮᱫ ᱛᱟᱦᱮᱱᱟ᱾ ᱟᱪᱪᱷᱟ᱾ ᱢᱮᱱᱮᱫ ᱛᱟᱦᱮᱱᱟ, ᱥᱟᱞᱟ ᱡᱟᱭᱜᱟ ᱟᱯᱮ ᱵᱚᱞᱮ ᱫᱚᱢᱮ ᱢᱮᱱᱟᱜᱼᱟ᱾ ᱦᱮᱸ᱾ ᱚᱠᱟ ᱠᱚᱨᱮ ᱢᱮᱱᱟᱜᱼᱟ, ᱚᱠᱟ ᱠᱚᱨᱮ ᱵᱟᱹᱱᱩᱜᱼᱟ, ᱢᱮᱱᱠᱷᱟᱱ ᱫᱚᱢᱮ ᱡᱟᱭᱜᱟ ᱢᱮᱱᱟᱜᱼᱟ᱾ ᱫᱚᱢᱮ ᱡᱟᱭᱜᱟ ᱢᱮᱱᱟᱜᱼᱟ᱾ ᱦᱮᱸ, ᱵᱚᱞᱮ ᱩᱱᱤ ᱢᱤᱫᱴᱮᱡ ᱠᱟᱜᱚᱡᱽ ᱨᱮ ᱤᱭᱟᱹ ᱞᱮᱫᱟᱭ᱾ ᱦᱮᱸ᱾ ᱚ, ᱢᱟᱱᱮ ᱠᱟᱜᱚᱡᱽ ᱨᱮ ᱱᱚᱰᱮ ᱯᱨᱚᱪᱟᱨ ᱨᱮ ᱟᱹᱰᱤ ᱡᱟᱹᱥᱛᱤ ᱚᱞ ᱢᱮᱱᱟᱜᱼᱟ᱾ ᱦᱮᱸ, ᱟᱹᱰᱤ ᱟᱭᱢᱟ ᱢᱮᱱᱟᱜᱼᱟ᱾ ᱢᱮᱱᱠᱷᱟᱱ ᱚᱱᱟ ᱵᱟᱯᱮ ᱵᱟᱲᱟᱭᱟ ᱚᱠᱟ ᱠᱚᱨᱮ ᱢᱮᱱᱟᱜᱼᱟ? ᱚᱠᱟ ᱠᱚᱨᱮ ᱢᱮᱱᱟᱜᱼᱟ, ᱚᱠᱟ ᱠᱚᱨᱮ ᱵᱟᱝ ᱢᱮᱱᱟᱜᱼᱟ᱾ ᱟᱫᱚ ᱯᱟᱛᱟ ᱛᱚ ᱪᱟᱞᱟᱜ ᱜᱮᱭᱟ, ᱚᱱᱟ ᱯᱞᱚᱴ ᱱᱚᱢᱵᱚᱨ ᱚᱞ ᱜᱮ ᱢᱮᱱᱟᱜᱼᱟ᱾ ᱯᱞᱚᱴ ᱱᱚᱢᱵᱚᱨ ᱢᱮᱱᱟᱜ ᱜᱮᱭᱟ, ᱟᱫᱚ ᱧᱩᱛᱩᱢ ᱵᱟᱲᱟᱭ ᱦᱩᱭᱩᱜᱼᱟ᱾ ᱦᱮᱸ᱾ ᱪᱮᱫ ᱠᱚ ᱧᱩᱛᱩᱢ ᱠᱟᱣᱫᱟ, ᱦᱟᱱᱟ ᱵᱟᱹᱭᱦᱟᱹᱲ, ᱱᱟᱣᱟ ᱵᱟᱹᱭᱦᱟᱹᱲ᱾ ᱟᱫᱚ ᱚᱱᱟ ᱫᱚ ᱯᱟᱛᱟ ᱞᱟᱜᱟᱣ ᱯᱮ᱾ ᱯᱟᱛᱟ ᱞᱟᱜᱟᱣ ᱦᱩᱭᱩᱜᱼᱟ ᱚᱱᱟ᱾ ᱦᱮᱸ᱾ ᱟᱫᱚ ᱠᱤᱱᱛᱩ ᱩᱱᱤ ᱵᱚᱱ ᱮᱱᱠᱷᱟᱱ ᱟᱨ ᱪᱮᱫ ᱢᱮᱱᱟ? ᱦᱮᱸ, ᱩᱱᱤ ᱫᱚ ᱢᱤᱫᱴᱮᱡ ᱯᱮᱯᱟᱨ ᱨᱮᱱᱟᱜ ᱤᱭᱟᱹ ᱫᱚ, ᱟᱪᱪᱷᱟ, ᱟᱪᱪᱷᱟ᱾ ᱟᱵᱚ ᱥᱩᱡᱽᱲᱟ ᱛᱤᱱᱟᱹᱜ ᱢᱮᱱᱟᱜᱼᱟ ᱥᱮ ᱥᱩᱡᱽᱲᱟ ᱨᱮ? ᱥᱚᱵ ᱩᱱᱤ ᱵᱟᱲᱟᱭ ᱠᱟᱱ ᱛᱟᱦᱮᱸᱫ᱾ ᱥᱚᱵ ᱵᱟᱲᱟᱭ ᱠᱟᱱ ᱛᱟᱦᱮᱱᱟ, ᱱᱩᱠᱩᱣᱟᱜ ᱛᱤᱱᱟᱹᱜ ᱡᱟᱭᱜᱟ ᱢᱮᱱᱟᱜᱼᱟ, ᱦᱟᱹᱱᱤ ᱛᱤᱱᱟᱹᱜ ᱡᱟᱭᱜᱟ ᱢᱮᱱᱟᱜᱼᱟ, ᱱᱟᱹᱭ ᱛᱤᱱᱟᱹᱜ ᱡᱟᱭᱜᱟ ᱢᱮᱱᱟᱜᱼᱟ᱾ ᱢᱤᱫᱴᱮᱡ ᱟᱵᱚ ᱥᱩᱡᱽᱲᱟ ᱛᱤᱱ ᱢᱟᱨᱟᱝ ᱮᱨᱤᱭᱟ ᱠᱟᱱ ᱛᱟᱵᱚᱱᱟ᱾ ᱥᱟᱱᱟᱢ ᱦᱚᱲᱟᱜ ᱡᱟᱭᱜᱟ ᱱᱳᱴ ᱪᱟᱵᱟ ᱟᱠᱟᱫᱟᱭ᱾ ᱩᱱᱤ ᱢᱤᱫᱴᱮᱡ ᱠᱟᱜᱚᱡᱽ ᱨᱮ ᱯᱷᱟᱭᱤᱞ ᱩᱱᱤ ᱡᱮᱨᱚᱠᱥ ᱠᱟᱛᱮ ᱫᱚᱦᱚ ᱟᱠᱟᱫᱟ᱾ ᱚᱱᱟ ᱫᱚ ᱤᱭᱟᱹ ᱟᱫᱚ ᱱᱤᱛ ᱢᱟ ᱮᱱᱛᱮ ᱩᱱᱤ ᱵᱟᱹᱱᱩᱭᱟ, ᱟᱫᱚ ᱟᱯᱱᱟᱨ ᱛᱮ ᱯᱟᱛᱟ ᱞᱟᱜᱟᱣ ᱦᱩᱭᱩᱜᱼᱟ, ᱪᱤᱠᱟᱹᱭᱟᱢ? ᱯᱟᱛᱟ ᱞᱟᱜᱟᱣ ᱦᱩᱭᱩᱜᱼᱟ᱾ ᱟᱹᱠᱤᱱ ᱦᱚᱸᱠᱤᱱ ᱟᱹᱠᱷᱨᱤᱧ ᱠᱮᱫᱟ, ᱟᱞᱮ ᱦᱚᱸ ᱠᱤᱱ ᱟᱹᱠᱷᱨᱤᱧ ᱠᱮᱫᱟ᱾ ᱟᱨ ᱪᱮᱫ ᱮᱢ ᱢᱮᱱᱟ? ᱡᱟᱭᱜᱟ ᱦᱟᱹᱴᱤᱧ ᱵᱟᱠᱷᱨᱟ ᱛᱮᱜᱮ ᱛᱷᱚᱲᱟ ᱜᱟᱱ ᱵᱚ ᱜᱟᱞᱢᱟᱨᱟᱣᱟ ᱱᱩᱭ ᱫᱟᱫᱟ ᱴᱷᱮᱡ, ᱡᱮ ᱡᱮᱥᱮ ᱱᱚᱣᱟ ᱫᱚ ᱢᱤᱫᱴᱮᱱ, ᱦᱮᱸ, ᱱᱚᱣᱟ ᱠᱷᱮᱛ ᱠᱟᱱᱟ᱾ ᱟᱫᱚ ᱱᱚᱣᱟ ᱡᱮᱢᱚᱱ ᱠᱷᱮᱛ ᱢᱟᱵᱚᱱ ᱦᱟᱹᱴᱤᱧ ᱠᱮᱫᱟ, ᱛᱚ ᱱᱚᱣᱟ ᱯᱤᱲᱦᱟᱹ ᱫᱚ ᱟᱪᱪᱷᱟ ᱚᱠᱚᱭᱟᱜ ᱦᱩᱭᱩᱜᱼᱟ ᱫᱟᱫᱟ, ᱢᱟᱥᱮ ᱞᱟᱹᱭ ᱢᱮ? ᱱᱚᱣᱟ ᱫᱚ ᱡᱮᱥᱮ ᱠᱤ ᱱᱚᱣᱟ ᱱᱚᱛᱮ ᱠᱷᱚᱱ ᱞᱟᱝ ᱞᱟᱹᱭ ᱜᱚᱫ ᱢᱟ᱾ ᱟᱪᱪᱷᱟ᱾ ᱦᱮᱸ, ᱱᱚᱣᱟ ᱠᱚᱧ ᱞᱟᱹᱭ ᱜᱚᱫ ᱢᱟ᱾ ᱦᱮᱸ᱾ ᱦᱮᱸ, ᱮᱠᱫᱚᱢ ᱥᱟᱹᱦᱤ ᱥᱟᱺᱦᱤᱡ ᱞᱟᱹᱭ ᱢᱟ᱾ ᱦᱮᱸ, ᱦᱮᱸ, ᱚᱠᱚᱭᱟᱜ ᱦᱩᱭᱩᱜᱼᱟ, ᱢᱟᱱᱮ ᱚᱠᱚᱭᱴᱟᱜ ᱮ ᱯᱟᱲᱟᱜᱼᱟ, ᱪᱮᱛᱟᱱ ᱵᱟᱞᱟ ᱥᱮ ᱞᱟᱛᱟᱨ ᱵᱟᱞᱟ? ᱦᱮᱸ᱾ ᱟᱪᱪᱷᱟ᱾ ᱡᱮᱭᱥᱮ ᱠᱤ ᱦᱟᱱᱟ ᱪᱮᱛᱟᱱ ᱠᱷᱮᱛ ᱦᱩᱭᱱᱟ, ᱦᱮᱸ? ᱚᱠᱟᱴᱟᱜ? ᱱᱚᱣᱟ ᱦᱟᱱᱟᱴᱟᱜ ᱯᱤᱲᱟᱹ, ᱦᱟᱱᱟᱴᱟᱜ ᱢᱚᱴᱟ ᱯᱤᱲᱟᱹ᱾ ᱦᱮᱸ, ᱦᱮᱸ᱾ ᱦᱮᱸ? ᱦᱮᱸ᱾ ᱢᱟᱱᱮ ᱚᱱᱟ ᱠᱷᱮᱛ ᱢᱮᱱᱟᱜᱼᱟ, ᱚᱱᱟ ᱦᱟᱱᱟ ᱱᱟᱠᱷᱟ ᱨᱮ᱾ ᱦᱮᱸ᱾ ᱯᱤᱲᱟᱹ ᱦᱟᱱᱟ ᱨᱮ ᱠᱷᱮᱛ ᱢᱮᱱᱟᱜᱼᱟ᱾ ᱦᱮᱸ᱾ ᱛᱚ ᱱᱩᱭ ᱦᱚᱲ ᱫᱚ ᱚᱱᱟ ᱯᱤᱲᱟᱹ ᱫᱚ ᱵᱟᱭ, ᱟᱪᱪᱷᱟ, ᱟᱪᱪᱷᱟ᱾ ᱵᱟᱭ ᱧᱟᱢᱟ᱾ ᱱᱩᱭ ᱦᱚᱲ ᱫᱚ ᱦᱟᱱᱟ ᱯᱤᱲᱟᱹ ᱫᱚ ᱪᱮᱛᱟᱱ ᱥᱮᱱᱟᱜ ᱫᱚ ᱵᱟᱭ ᱧᱟᱢᱟ? ᱵᱟᱭ ᱧᱟᱢᱟ᱾ ᱟᱪᱪᱷᱟ, ᱚᱱᱟ ᱫᱚ ᱚᱠᱚᱭ ᱧᱟᱢᱟ? ᱡᱟᱦᱟᱸᱭ ᱠᱷᱮᱛ ᱠᱟᱱ ᱛᱟᱭᱟ, ᱩᱱᱤ ᱡᱟᱦᱟᱸᱭ ᱢᱟᱹᱞᱤᱠ, ᱟᱪᱪᱷᱟ᱾ ᱩᱱᱤᱭᱟᱜ ᱜᱮ ᱚᱱᱟ ᱫᱚ ᱦᱚᱠᱫᱟᱨ ᱫᱚ ᱚᱱᱟ ᱯᱤᱲᱟᱹ ᱫᱚ ᱚᱱᱟ ᱪᱮᱛᱟᱱ ᱨᱮ ᱠᱷᱮᱛ ᱡᱟᱦᱟᱸᱭ ᱢᱮᱱᱟᱜ ᱠᱟᱱᱟ᱾ ᱦᱮᱸ, ᱩᱱᱤᱭᱟᱜ᱾ ᱟᱨ ᱚᱱᱟ ᱫᱟᱨᱮ ᱠᱚ? ᱫᱟᱨᱮ ᱠᱚᱫᱚ ᱢᱟᱱ ᱞᱤᱭᱟ ᱡᱩᱫᱤ ᱱᱩᱭ ᱦᱚᱸ ᱡᱩᱫᱤ ᱡᱚᱛᱚᱱ ᱠᱟᱫᱟᱭ, ᱦᱮᱸ᱾ ᱚᱱᱟ ᱫᱟᱨᱮ, ᱦᱮᱸ᱾ ᱛᱚ ᱧᱟᱢ ᱦᱚᱸᱭ ᱧᱟᱢ ᱫᱟᱲᱮᱭᱟᱜ ᱜᱮᱭᱟ᱾ ᱦᱮᱸ᱾ ᱟᱨ ᱵᱟᱠᱷᱟᱡ ᱫᱚ ᱦᱟᱹᱱᱤᱭᱟᱜ ᱜᱮ ᱦᱚᱠ ᱫᱚ ᱵᱮᱥᱤ ᱫᱚ ᱢᱮᱱᱟᱜ ᱠᱟᱫᱟ᱾ ᱢᱟᱱᱮ ᱪᱮᱛᱟᱱ ᱥᱮᱫ ᱡᱟᱦᱟᱸᱭ ᱠᱷᱮᱛ ᱢᱮᱱᱟᱜ᱾ ᱦᱮᱸ, ᱩᱱᱤᱭᱟᱜ ᱜᱮ ᱦᱚᱠ ᱫᱚ ᱦᱩᱭᱩᱜ ᱛᱟᱭᱟ᱾ ᱦᱮᱸ᱾ ᱟᱨ ᱡᱮᱭᱥᱮ ᱠᱤ ᱱᱩᱭ ᱦᱚᱸ ᱱᱚᱛᱮ ᱢᱮᱱᱟᱜ ᱫᱟᱨᱮ ᱱᱚᱣᱟ᱾ ᱦᱮᱸ᱾ ᱯᱤᱸᱰᱟᱹ ᱱᱚᱜᱼᱚᱭ ᱢᱮᱱᱟᱜ ᱜᱮᱭᱟ᱾ ᱦᱮᱸ᱾ ᱛᱚ ᱱᱚᱣᱟ ᱠᱚᱫᱚ ᱱᱩᱭᱟᱜ ᱪᱮᱛᱟᱱ ᱨᱮ ᱚᱱᱟ᱾ ᱦᱮᱸ, ᱱᱩᱭ ᱪᱮᱛᱟᱱ ᱱᱚᱣᱟ ᱠᱷᱮᱛ ᱢᱟᱹᱞᱤᱠ ᱜᱮ ᱱᱚᱣᱟ ᱫᱚᱭ ᱧᱟᱢᱟ᱾ ᱟᱪᱪᱷᱟ, ᱟᱪᱪᱷᱟ, ᱪᱮᱛᱟᱱ ᱢᱟᱹᱞᱤᱠ, ᱦᱮᱸ, ᱪᱮᱛᱟᱱ᱾ ᱢᱟᱫ ᱠᱚ ᱛᱤᱱᱟᱹᱜ ᱢᱮᱱᱟᱜᱼᱟ, ᱦᱮᱸ᱾ ᱥᱚ ᱱᱩᱭᱟᱜ ᱜᱮ᱾ ᱱᱩᱭ, ᱛᱟᱞᱮ ᱢᱟᱞᱮ ᱟᱪᱪᱷᱟ, ᱟᱪᱪᱷᱟ, ᱟᱪᱪᱷᱟ᱾ ᱥᱟᱱᱟᱢ ᱱᱚᱣᱟ ᱚᱱᱠᱟ ᱜᱮ ᱪᱟᱞᱟᱣ ᱤᱫᱤᱜᱼᱟ᱾ ᱟᱪᱪᱷᱟ, ᱫᱚ ᱵᱚᱞᱮ ᱯᱤᱲᱦᱟᱹ ᱫᱚ ᱯᱤᱲᱦᱟᱹ ᱫᱚ ᱵᱚᱞᱮ ᱦᱚᱠᱫᱟᱨ ᱫᱚ ᱪᱮᱛᱟᱱ ᱵᱟᱞᱟᱣᱟᱜ ᱜᱮ ᱪᱮᱛᱟᱱ ᱵᱟᱞᱟ ᱜᱮ ᱚᱱᱟ ᱫᱚ ᱦᱩᱭᱩᱜᱼᱟ᱾ ᱡᱩᱫᱤ ᱩᱱᱤ ᱨᱚᱦᱚᱭ ᱡᱩᱫᱤ ᱢᱮᱱᱟ, ᱦᱮᱸ᱾ ᱨᱚᱦᱚᱭ ᱡᱩᱫᱤ ᱢᱮᱱᱟ, ᱛᱚ ᱪᱮᱛᱟᱱ ᱵᱟᱞᱟ ᱜᱮ ᱨᱚᱦᱚᱭ ᱫᱟᱲᱮᱭᱟᱜᱼᱟ᱾ ᱦᱮᱸ, ᱩᱱᱤ ᱜᱮ ᱞᱟᱛᱟᱨ ᱵᱟᱞᱟ ᱫᱚ ᱵᱟᱭ ᱨᱚᱦᱚᱭ ᱫᱟᱲᱮᱭᱟᱜᱼᱟ᱾ ᱚᱸᱰᱮ ᱫᱚ ᱵᱟᱭ ᱚᱱᱟ ᱦᱚᱠ, ᱯᱤᱲᱦᱟᱹ ᱨᱮᱱᱟᱜ ᱦᱚᱠᱫᱟᱨ ᱫᱚ ᱪᱮᱛᱟᱱ ᱵᱟᱞᱟ ᱜᱮ᱾ ᱦᱮᱸ᱾ ᱪᱮᱫᱟᱜ ᱥᱮ ᱵᱷᱟᱸᱜᱟᱴ ᱞᱮᱱᱠᱷᱟᱱ ᱵᱚᱞᱮ ᱱᱚᱣᱟ ᱠᱚᱫᱚ ᱚᱠᱚᱭ ᱡᱩᱛᱟ? ᱱᱚᱣᱟ ᱯᱤᱲᱦᱟᱹ ᱩᱱᱤ ᱡᱩᱛᱟ ᱞᱟᱛᱟᱨ? ᱵᱟ, ᱵᱟ, ᱞᱟᱛᱟᱨ ᱵᱟᱞᱟ ᱫᱚ ᱵᱟᱭ ᱡᱩᱛᱟ᱾ ᱵᱟᱭ ᱡᱩᱛᱟ, ᱟᱪᱪᱷᱟ᱾ ᱢᱟᱜᱟ ᱵᱚᱨᱚᱝ ᱪᱚ ᱦᱟᱱᱛᱮ ᱟᱫᱮᱨᱟ᱾ ᱦᱮᱸ, ᱦᱮᱸ, ᱦᱮᱸ᱾ ᱱᱚᱣᱟ ᱦᱟᱥᱟ᱾ ᱛᱚ ᱴᱷᱤᱠ ᱜᱮᱭᱟ, ᱱᱩᱭ ᱫᱟᱫᱟ ᱴᱷᱮᱡ ᱠᱷᱚᱡ᱾ ᱱᱚᱣᱟ ᱢᱟᱜᱟ᱾ ᱟᱪᱪᱷᱟ, ᱟᱪᱪᱷᱟ, ᱦᱮᱸ᱾ ᱦᱟᱱᱛᱮ ᱠᱟᱨᱦᱟ ᱤᱫᱤ ᱦᱟᱱᱛᱮ᱾ ᱦᱮᱸ, ᱦᱮᱸ, ᱦᱮᱸ᱾ ᱞᱟᱹᱴᱩᱭᱮᱱ ᱛᱟᱭ ᱠᱷᱮᱛ᱾ ᱦᱮᱸ᱾ ᱟᱫᱚ ᱟᱢᱟᱜ ᱢᱟ ᱤᱭᱟᱹᱭᱮᱱ᱾ ᱵᱚᱜᱚᱭᱮᱱ ᱛᱟᱢ, ᱜᱮᱞᱚᱭᱮᱱᱟᱢ ᱛᱚ᱾ ᱜᱮᱞᱚᱭᱮᱱᱟ, ᱞᱟᱛᱟᱨ ᱨᱮᱭᱟᱜ ᱦᱟᱥᱟ ᱱᱚᱰᱮ ᱨᱟᱠᱟᱵ ᱦᱩᱭᱩᱜ ᱛᱟᱢᱟ ᱱᱚᱰᱮ᱾ ᱦᱳᱭ, ᱦᱳᱭ, ᱦᱳᱭ᱾ ᱦᱮᱸ ᱥᱮ? ᱛᱚ ᱱᱩᱭ ᱫᱟᱫᱟ ᱴᱷᱮᱡ ᱠᱷᱚᱡ ᱯᱮ ᱵᱟᱲᱟᱭ ᱠᱮᱫᱟ ᱡᱮ ᱡᱟᱦᱟᱸ ᱯᱤᱲᱦᱟᱹ ᱠᱟᱱᱟ ᱥᱮ, ᱯᱤᱲᱦᱟᱹ ᱫᱚ ᱪᱮᱛᱟᱱ ᱨᱮ ᱡᱟᱦᱟᱸᱭ ᱠᱷᱮᱛ ᱛᱟᱦᱮᱱ ᱛᱟᱭᱟ, ᱩᱱᱤᱭᱟᱜ ᱜᱮ ᱦᱚᱠᱫᱟᱨ ᱠᱟᱱᱟ᱾ ᱪᱮᱫᱟᱜ ᱥᱮ ᱚᱱᱟ ᱵᱷᱟᱸᱜᱟᱲ ᱞᱮᱱᱠᱷᱟᱱ ᱩᱱᱤᱜᱮ ᱟᱲᱮ ᱦᱩᱭᱩᱜᱼᱟ᱾ ᱩᱱᱤᱜᱮ ᱟᱲᱮ ᱦᱩᱭᱩᱜ ᱛᱟᱭᱟ᱾ ᱴᱷᱤᱠ ᱜᱮᱭᱟ, ᱟᱪᱪᱷᱟ, ᱢᱟ᱾ ᱴᱷᱤᱠ ᱜᱮᱭᱟ᱾ ᱞᱟᱹᱭ ᱢᱮ, ᱪᱤᱞᱤᱢ ᱥᱟᱯᱷᱟᱭᱮᱫᱮ ᱠᱟᱱᱟ? ᱪᱤᱞᱤᱢ ᱥᱟᱯᱷᱟᱭᱮᱫᱮ ᱠᱟᱱᱟ? ᱱᱚᱣᱟ ᱫᱚ ᱛᱟᱹᱥᱤ ᱠᱟᱱᱟ ᱵᱚᱞᱮ᱾ ᱪᱮᱫ ᱨᱮᱱᱟᱜ? ᱱᱚᱣᱟ ᱫᱚ ᱵᱮᱜᱟᱨ ᱵᱟᱲᱟ ᱦᱩᱭᱱᱟ᱾ ᱟᱫᱚ ᱛᱤᱱᱟᱹᱜ ᱠᱟᱹᱥᱤ? ᱵᱟᱨᱭᱟ᱾ ᱟᱪᱪᱷᱟ, ᱵᱟᱨᱭᱟ ᱫᱚ ᱪᱮᱫᱟᱜ? ᱵᱟᱨ ᱵᱚᱭᱦᱟ ᱵᱚᱞᱮ ᱢᱤᱫᱴᱮᱡ ᱞᱮ ᱠᱚᱭ ᱠᱮᱫ ᱠᱤᱱᱟ᱾ ᱚ, ᱚᱱᱠᱟ ᱜᱮ ᱱᱤᱭᱚᱢ ᱢᱮᱱᱟᱜᱼᱟ᱾ ᱛᱤᱱᱟᱹᱜ ᱵᱚᱭᱦᱟ? ᱛᱚ ᱯᱩᱱ ᱵᱚᱭᱦᱟ ᱠᱚ ᱛᱟᱦᱮᱱ ᱠᱷᱟᱡ ᱯᱩᱱᱭᱟ ᱠᱟᱹᱥᱤ? ᱯᱩᱱᱭᱟ ᱠᱟᱹᱥᱤ ᱜᱮ ᱞᱟᱜᱟᱣ ᱠᱚᱣᱟ᱾ ᱟᱪᱪᱷᱟ᱾ ᱚ᱾ ᱚᱱᱟ ᱦᱤᱥᱟᱹᱵ ᱛᱮ ᱵᱚᱞᱮ᱾ ᱟᱪᱪᱷᱟ᱾ ᱟᱨ ᱪᱤᱞᱤ ᱠᱟᱹᱥᱤ, ᱥᱩᱠᱨᱤ ᱥᱮ ᱢᱮᱨᱚᱢ ᱠᱟᱹᱥᱤ? ᱢᱮᱨᱚᱢ ᱠᱟᱹᱥᱤ ᱠᱟᱱᱟ᱾ ᱵᱟᱭ, ᱡᱩᱫᱤ ᱥᱩᱠᱨᱤ ᱠᱟᱹᱥᱤ ᱮᱢᱚᱜ ᱠᱚ ᱢᱮᱱ ᱠᱷᱟᱡ? ᱚᱱᱟ ᱦᱚᱸ ᱵᱚᱞᱮ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱢᱟ ᱜᱚᱢᱠᱮ, ᱞᱟᱹᱭ ᱢᱮ, ᱪᱮᱫ ᱞᱮᱠᱟ ᱛᱚᱵᱮ? ᱥᱟᱯᱷᱟ ᱦᱩᱭᱱᱟ ᱥᱮ ᱵᱟᱝ? ᱦᱩᱭᱱᱟ᱾ ᱚ᱾ ᱚ, ᱛᱮᱦᱮᱧ ᱫᱚ ᱱᱩᱭ ᱜᱚᱢᱠᱮᱭᱟᱜ ᱜᱮ ᱡᱟᱭᱜᱟ ᱦᱟᱹᱴᱤᱧ ᱦᱩᱭᱱᱟ, ᱱᱩᱭ ᱟᱨ ᱱᱩᱭ ᱵᱟᱨ ᱵᱚᱭᱦᱟ ᱢᱮᱱᱟᱜ ᱠᱤᱱᱟ᱾ ᱵᱟᱨ ᱵᱚᱭᱦᱟ ᱢᱮᱱᱟᱜ ᱞᱤᱧᱟ᱾ ᱛᱚ ᱯᱷᱤᱰᱵᱮᱠ ᱞᱟᱹᱭ ᱢᱮ, ᱪᱮᱫ ᱞᱮᱠᱟᱢ ᱠᱩᱥᱤ ᱞᱮᱱᱟᱢ ᱥᱮ ᱵᱟᱝ ᱡᱟᱭᱜᱟ ᱦᱟᱹᱴᱤᱧ ᱠᱚᱨᱮ? ᱯᱩᱨᱟᱹᱯᱩᱨᱤ ᱢᱚᱬᱮ ᱦᱚᱲᱟᱜ ᱡᱟᱦᱟᱸ ᱤᱭᱟᱹ ᱠᱟᱱᱟ, ᱚᱱᱟ ᱫᱚ ᱟᱹᱰᱤ ᱱᱟᱯᱟᱭᱤᱧ ᱠᱩᱥᱤᱭᱟᱜ ᱛᱟᱠᱚᱣᱟ, ᱟᱹᱰᱤ ᱵᱮᱥ ᱠᱚ ᱦᱟᱹᱴᱤᱧᱟᱫ ᱞᱤᱧᱟᱹ᱾ ᱟᱪᱪᱷᱟ᱾ ᱫᱤᱞ ᱨᱮ ᱵᱚᱞᱮ ᱠᱩᱥᱤ ᱞᱮᱠᱟᱜᱮ᱾ ᱚ, ᱛᱚ ᱮᱱᱟᱱ ᱫᱚ ᱠᱷᱮᱛ ᱥᱮᱫ ᱦᱟᱹᱴᱤᱧ ᱦᱩᱭᱱᱟ ᱟᱨ ᱱᱤᱛ ᱫᱚ ᱱᱚᱜᱼᱚᱭ ᱚᱲᱟᱜ ᱵᱟᱲᱜᱮ᱾ ᱚᱲᱟᱜ ᱵᱟᱲᱜᱮ ᱦᱟᱹᱴᱤᱧ ᱦᱩᱭᱩᱜ ᱠᱟᱱᱟ᱾ ᱟᱨ ᱥᱟᱶᱛᱮ ᱱᱚᱛᱮ ᱠᱟᱹᱥᱤ ᱦᱟᱸᱜ᱾ ᱟᱪᱪᱷᱟ, ᱱᱚᱛᱮ ᱦᱚᱸ ᱠᱟᱹᱥᱤ ᱱᱚᱜᱼᱚᱭ ᱠᱚ ᱥᱟᱯᱷᱟ ᱤᱫᱤ ᱠᱟᱱᱟ᱾ ᱦᱮᱸ᱾ ᱢᱟᱱᱮ ᱡᱟᱦᱟᱸᱭ ᱜᱮᱠᱚ ᱡᱟᱭᱜᱟ ᱠᱚ ᱦᱟᱹᱴᱤᱧ ᱠᱟᱛᱟ ᱠᱚ, ᱩᱱᱠᱩ ᱠᱟᱹᱥᱤ ᱞᱟᱜᱟᱣ ᱠᱟᱹᱥᱤ ᱠᱚᱣᱟ᱾ ᱞᱟᱜᱟᱣ ᱠᱚᱣᱟ᱾ ᱟᱹᱞᱤᱧ ᱵᱟᱨ ᱵᱚᱭᱦᱟ ᱢᱮᱱᱟᱜ ᱞᱤᱧ ᱥᱮ, ᱵᱟᱨᱭᱟ ᱠᱟᱹᱥᱤ ᱞᱟᱜᱟᱜ ᱠᱟᱱᱟ᱾ ᱟᱪᱪᱷᱟ, ᱪᱮᱫᱟᱜ ᱥᱮ ᱩᱱᱠᱩ ᱦᱚᱸ ᱟᱹᱰᱤ ᱠᱚ ᱢᱮᱦᱱᱚᱛ ᱛᱟᱦᱮᱱᱟ ᱥᱮ᱾ ᱫᱤᱱ ᱵᱷᱳᱨ ᱠᱚ ᱠᱷᱟᱴᱟᱣ ᱫᱤᱱ ᱵᱷᱳᱨ ᱠᱚ ᱠᱷᱟᱴᱟᱣ ᱠᱟᱱᱟ, ᱮᱠᱫᱚᱢ ᱥᱤᱛᱩᱝ ᱥᱟᱹᱨᱫᱤ ᱥᱤᱛᱩᱝ ᱨᱮ᱾ ᱴᱷᱤᱠ ᱜᱮᱭᱟ, ᱛᱟᱦᱚᱞᱮ ᱵᱚᱱ ᱚᱲᱟᱜ ᱥᱮᱫ ᱱᱤᱛᱚᱝ ᱫᱚ᱾ ᱪᱚᱞᱚ, ᱴᱷᱤᱠ᱾ ᱢᱟᱫ ᱡᱷᱩᱲ ᱨᱮᱱ ᱫᱚ ᱵᱟᱭ ᱧᱮᱞᱚᱜ ᱠᱟᱱᱟ, ᱟᱫᱚ ᱛᱟᱞᱟ ᱛᱟᱞᱟ ᱚᱱᱟ ᱫᱟᱨᱮ ᱛᱟᱞᱟ᱾ ᱫᱟᱨᱮ ᱛᱟᱞᱟ ᱨᱮ ᱢᱮᱱᱟᱜᱼᱟ᱾ ᱴᱷᱤᱠ ᱜᱮᱭᱟ, ᱛᱚᱵᱮ ᱱᱩᱭ ᱴᱟᱜ ᱜᱮ ᱨᱟᱪᱟ ᱠᱚ ᱠᱟᱹᱴᱤᱡ ᱠᱟᱱᱟ, ᱩᱱᱤ ᱜᱮ ᱱᱚᱛᱮ ᱢᱟᱹᱡᱷᱤ ᱦᱟᱲᱟᱢ᱾ ᱩᱱᱟᱹᱜ ᱡᱷᱟᱹᱞ ᱫᱚ ᱵᱟᱝ ᱵᱚᱞᱚᱜᱼᱟ᱾ ᱦᱮᱸ, ᱵᱟᱝ᱾ ᱴᱷᱤᱠ, ᱚᱸᱰᱮ᱾ ᱵᱟᱝ, ᱟᱫᱚ ᱚᱱᱟ ᱥᱤ ᱵᱟᱲᱟᱭ ᱨᱮ ᱤᱭᱟᱹ ᱦᱩᱭᱩᱜᱼᱟ᱾ ᱵᱟᱝ, ᱤᱭᱟᱹ ᱟᱫᱚ ᱥᱤᱫᱷᱟᱹᱭᱮᱱᱟ ᱦᱳ᱾ ᱴᱷᱤᱠ ᱜᱮᱭᱟ᱾ ᱴᱷᱤᱠ ᱜᱮᱭᱟ᱾ ᱱᱚᱰᱮ ᱤᱫᱤ ᱞᱮᱠᱷᱟᱡ ᱥᱤᱫᱷᱟᱹᱜ ᱠᱟᱱᱟ᱾ ᱚᱱᱟ ᱱᱟᱛᱮ ᱦᱤᱡᱩᱜᱼᱟ᱾ ᱟᱪᱪᱷᱟ, ᱱᱟᱥᱮᱭᱟᱜ᱾ ᱦᱮᱸ, ᱱᱟᱥᱮᱭᱟᱜ᱾ ᱢᱟ, ᱢᱟ, ᱠᱟᱴᱠᱚᱢ ᱞᱟᱝ᱾ ᱱᱤᱛ ᱫᱚᱵᱚ ᱛᱟᱦᱮᱸ ᱦᱟᱛᱟᱲ ᱦᱚᱪᱚᱣᱟᱜᱼᱟ᱾ ᱱᱤᱛ ᱫᱚ ᱛᱟᱦᱮᱸ ᱦᱟᱛᱟᱲ ᱦᱚᱪᱚ ᱠᱚ᱾ ᱟᱫᱚ ᱠᱟᱛᱷᱟ ᱦᱩᱭᱩᱜ ᱠᱟᱱᱟ, ᱱᱚᱰᱮ ᱱᱤᱛᱚᱜ ᱫᱤᱞ ᱥᱚᱢᱚᱭ ᱢᱮᱱᱟᱭᱟ᱾ ᱫᱤᱞ ᱥᱚᱢᱚᱭ ᱵᱟᱹᱱᱩᱜᱼᱟ ᱱᱤᱛᱚᱜ᱾ ᱟᱫᱚ ᱱᱩᱭ ᱜᱮ ᱱᱚᱰᱮᱱᱟᱜ ᱵᱟᱠᱷᱨᱟ ᱫᱚ ᱠᱟᱹᱴᱤᱡ ᱪᱟᱞᱟᱝ ᱵᱚᱱ ᱡᱤᱜᱽᱜᱟᱹᱥ ᱞᱮᱠᱷᱟᱡ ᱟᱹᱰᱤ ᱢᱚᱡᱽ ᱦᱩᱭᱩᱜᱼᱟ᱾